ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱤᱱᱰᱤᱭᱟᱱ ᱯᱮᱴᱨᱳᱞᱤᱭᱟᱢ ᱯᱟᱦᱴᱟ ᱠᱷᱚᱱ ᱥᱤᱛᱩᱝ ᱫᱤᱱ ᱨᱮ ᱞᱟᱹᱠᱛᱤᱭᱟᱱᱟᱜ ᱥᱟᱸᱫᱮᱥ ᱢᱚᱴᱨᱟ᱾ ᱚᱞ ᱯᱟᱲᱦᱟᱣ ᱜᱤᱫᱽᱨᱟᱹ ᱦᱟᱛᱟᱝ ᱞᱟᱥᱮᱨᱚᱜ ᱞᱟᱹᱜᱤᱫ ᱵᱨᱟᱦᱢᱚᱬᱤ ᱡᱚᱢ ᱨᱮᱱᱟᱜ ᱜᱩᱱ᱾ ᱫᱤᱥᱚᱢ ᱡᱟᱠᱟᱛ ᱥᱟᱱᱛᱟᱲ ᱦᱚᱯᱚᱱᱟᱜ ᱥᱮᱪᱮᱫ, ᱞᱟᱭᱼᱞᱟᱠᱪᱟᱨ, ᱦᱚᱠ ᱟᱹᱭᱫᱟᱹᱨ ᱞᱟᱹᱜᱤᱫ ᱚᱞ ᱤᱱᱰᱤᱭᱟ ᱥᱟᱱᱛᱟᱞ ᱥᱮᱢᱞᱮᱫ ᱟᱜ ᱫᱩᱯᱲᱩᱵ ᱦᱩᱭᱮᱱᱟ᱾ ᱯᱟᱛᱟ ᱯᱚᱨᱚᱵᱽ ᱨᱟᱹᱥᱠᱟᱹ ᱥᱟᱱᱛᱟᱲ ᱦᱚᱯᱚᱱ ᱵᱮᱜᱚᱨ ᱚᱠᱚᱭ ᱦᱚᱸ ᱵᱟᱝ ᱠᱚ ᱛᱮᱵᱟᱜ ᱫᱟᱲᱮᱭᱟᱫᱟ᱾ ᱱᱤᱭᱟᱹ ᱠᱚ ᱫᱤᱱ ᱥᱤᱛᱩᱝ ᱟᱹᱰᱤ ᱡᱳᱨ ᱟᱠᱟᱫᱟ᱾ ᱚᱲᱟᱜ ᱠᱷᱚᱱ ᱩᱰᱩᱠᱚᱜ ᱢᱩᱥᱠᱤᱞ ᱟᱠᱟᱱᱟ᱾ ᱮᱱᱛᱮ ᱨᱮᱦᱚᱸ ᱡᱟᱹᱨᱩᱲ ᱟᱱᱟᱜ ᱠᱟᱹᱢᱤ ᱠᱟᱡᱽ ᱛᱟᱦᱮᱸ ᱞᱮᱱᱠᱷᱟᱱ ᱪᱟᱞᱟᱜ ᱛᱮᱜᱮ ᱞᱟᱜᱟᱣ ᱟᱢᱟ᱾ ᱱᱮᱛᱟᱨ ᱠᱟᱛᱮ ᱟᱹᱛᱩ ᱚᱲᱟᱜ ᱠᱚᱨᱮ ᱦᱚᱸ ᱵᱟᱨ ᱪᱟᱠᱟ ᱯᱮᱴᱮᱨ ᱜᱟᱹᱰᱤ ᱟᱹᱰᱤ ᱥᱟᱸᱜᱮ ᱟᱠᱟᱱᱟ, ᱡᱟᱦᱟᱸᱛᱮ ᱪᱟᱞᱟᱜ ᱦᱤᱡᱩᱜ ᱨᱮᱱᱟᱜ ᱟᱹᱰᱤ ᱜᱮ ᱥᱩᱵᱤᱫᱷᱟ ᱦᱩᱭᱩᱜ ᱟᱠᱟᱱᱟ᱾ ᱡᱟᱦᱟᱸ ᱛᱤᱱᱟᱹᱜ ᱜᱮ ᱥᱩᱱᱩᱢ ᱨᱮᱱᱟᱜ ᱫᱟᱢ ᱵᱟᱹᱲᱛᱤ ᱤᱫᱤᱜ ᱠᱟᱱ ᱨᱮᱦᱚᱸ, ᱯᱮᱴᱮᱨ ᱜᱟᱹᱰᱤ ᱠᱚᱢᱚᱜᱼᱟ ᱪᱮ ᱥᱟᱸᱜᱮ ᱤᱫᱤᱜ ᱠᱟᱱᱟ᱾ ᱛᱚᱵᱮ ᱱᱚᱣᱟ ᱥᱟᱹᱨᱫᱤ ᱥᱤᱛᱩᱝ ᱚᱠᱛᱚ ᱟᱭᱢᱟ ᱞᱮᱠᱟᱱ ᱢᱩᱥᱠᱤᱞ ᱟᱱᱟᱜ ᱦᱚᱸ ᱢᱮᱱᱟᱜ ᱟᱠᱟᱫᱟ᱾ ᱤᱱᱰᱤᱭᱟᱱ ᱯᱮᱴᱨᱳᱞᱤᱭᱟᱢ ᱯᱟᱦᱴᱟ ᱠᱷᱚᱱ ᱩᱪᱷᱟᱹᱱ ᱥᱚᱫᱚᱨ ᱟᱠᱟᱱᱟ, ᱱᱤᱛ ᱠᱷᱚᱱ ᱥᱤᱛᱩᱝ ᱨᱮᱱᱟᱜ ᱮᱞᱟᱝ ᱰᱷᱮᱨ ᱟᱠᱟᱱᱟ᱾ ᱫᱟᱨᱟᱭ ᱠᱟᱱ ᱫᱤᱱ ᱟᱨᱦᱚᱸ ᱰᱷᱮᱨ ᱪᱟᱞᱟᱜᱼᱟ᱾ ᱚᱱᱟ ᱠᱷᱟᱹᱛᱤᱨ ᱥᱩᱢᱩᱝ ᱟᱱᱟᱜ, ᱢᱮᱱᱫᱚ ᱯᱮᱨᱮᱡ ᱫᱚ ᱟᱞᱚᱵᱚᱱ ᱵᱷᱚᱨᱟᱣ ᱢᱟ᱾ ᱦᱚᱭ ᱛᱟᱦᱮᱱ ᱞᱟᱹᱜᱤᱫ ᱡᱟᱭᱜᱟ ᱛᱟᱦᱮᱱ ᱢᱟ᱾ ᱛᱷᱚᱲᱟ ᱫᱤᱱ ᱢᱟᱲᱟᱝ ᱴᱮᱝᱠ ᱯᱮᱨᱮᱡ ᱥᱩᱱᱩᱢ ᱛᱟᱦᱮᱸ ᱠᱟᱱ ᱠᱷᱟᱹᱛᱤᱨ ᱥᱮᱸᱜᱮᱞ ᱞᱟᱜᱟᱣ ᱮᱱᱛᱮ ᱴᱷᱩ ᱯᱚᱥᱟᱜ ᱟᱠᱟᱱᱟ᱾ ᱫᱤᱱ ᱨᱮ ᱠᱚᱢ ᱥᱮ ᱠᱚᱢ ᱢᱤᱫ ᱫᱷᱟᱣ ᱴᱮᱝᱠ ᱡᱷᱤᱡ ᱠᱟᱛᱮ ᱴᱮᱝᱠ ᱵᱷᱤᱛᱤᱨ ᱨᱮ ᱡᱟᱣᱨᱟ ᱟᱠᱟᱱ ᱦᱚᱭ ᱩᱰᱩᱠ ᱦᱚᱪᱚᱭ ᱦᱩᱭᱩᱜᱼᱟ, ᱡᱟᱦᱟᱸ ᱠᱷᱚᱱ ᱨᱩᱣᱟᱹᱲ ᱠᱟᱛᱮ ᱩᱢᱩᱞ ᱨᱮ ᱜᱟᱹᱰᱤ ᱵᱚᱱ ᱫᱚᱦᱚᱭ ᱢᱟ᱾ ᱟᱯᱱᱟᱨ ᱞᱟᱹᱜᱤᱫ ᱵᱟᱝ ᱛᱮ ᱨᱮᱦᱚᱸ ᱜᱷᱟᱨᱚᱸᱡᱽ ᱞᱟᱹᱜᱤᱫ ᱵᱚᱱ ᱵᱷᱟᱹᱵᱤᱛᱚᱜ ᱢᱟ᱾ ᱥᱚᱦᱚᱨ ᱱᱟᱜᱟᱨ ᱠᱚᱨᱮ ᱛᱟᱦᱮᱱ ᱜᱤᱫᱽᱨᱟᱹ ᱢᱟᱠᱚ ᱚᱞ ᱯᱟᱲᱦᱟᱜ ᱠᱟᱱ ᱜᱮ, ᱟᱛᱳ ᱚᱲᱟᱜ ᱨᱮᱱ ᱵᱟᱹᱵᱩ ᱢᱟᱹᱭ ᱛᱟᱠᱚ ᱦᱚᱸ ᱛᱟᱭᱚᱢ ᱫᱚ ᱟᱨ ᱵᱟᱹᱱᱩᱜ ᱠᱚᱣᱟ᱾ ᱦᱟᱭᱨᱟᱱ ᱠᱚᱥᱴᱚ ᱥᱟᱦᱟᱣ ᱠᱟᱛᱮ ᱨᱮᱦᱚᱸ ᱚᱞ ᱯᱟᱲᱦᱟᱣ ᱥᱮᱬᱟ ᱡᱚᱝ ᱞᱟᱹᱜᱤᱫ ᱥᱠᱩᱞ ᱫᱚ ᱵᱟᱝ ᱠᱚ ᱠᱟᱹᱢᱦᱟᱹᱭᱟ᱾ ᱱᱚᱝᱠᱟᱱ ᱪᱤᱛᱟᱹᱨ ᱦᱚᱸ ᱧᱮᱞ ᱟᱠᱟᱱᱟ, ᱚᱲᱟᱜ ᱨᱮ ᱡᱚᱢ ᱵᱟᱹᱱᱩᱜ ᱨᱮᱦᱚᱸ ᱚᱞ ᱯᱟᱲᱦᱟᱜ ᱠᱟᱱᱟ ᱠᱚ᱾ ᱛᱚᱵᱮ ᱡᱚᱛᱚ ᱦᱚᱲᱟᱜ ᱵᱚᱦᱚᱜ ᱥᱮ ᱫᱤᱥᱟᱹ ᱫᱟᱲᱮ ᱵᱟᱝ ᱥᱚᱢᱟᱱᱟ᱾ ᱞᱚᱠᱰᱟᱣᱩᱱ ᱚᱠᱛᱚ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱞ ᱵᱚᱱᱚᱛ ᱨᱮ ᱢᱮᱱᱟᱜ ᱰᱤᱜᱽᱨᱤ ᱯᱟᱦᱤ ᱟᱛᱳ ᱨᱮᱱ ᱫᱩᱨᱜᱟ ᱢᱟᱹᱡᱷᱤ ᱵᱨᱟᱦᱢᱵᱷᱤ ᱨᱚᱦᱚᱭ ᱟᱠᱟᱫᱟᱭ᱾ ᱜᱤᱫᱽᱨᱟᱹ ᱠᱚ ᱞᱟᱹᱜᱤᱫ ᱟᱹᱰᱤ ᱞᱟᱹᱠᱛᱤᱭᱟᱱᱟᱜ ᱠᱟᱱᱟ᱾ ᱡᱟᱦᱟᱸᱭ ᱜᱤᱫᱽᱨᱟᱹ ᱦᱟᱛᱟᱝ ᱵᱟᱝ ᱞᱟᱥᱮᱨ ᱛᱟᱠᱚᱣᱟ, ᱩᱱᱠᱩ ᱞᱟᱹᱜᱤᱫ ᱟᱹᱰᱤ ᱜᱮ ᱠᱟᱹᱢᱤ ᱨᱮᱱᱟᱜ ᱠᱟᱱᱟ᱾ ᱫᱤᱱᱟᱹᱢ ᱦᱤᱞᱳᱜ ᱛᱷᱚᱲᱟ ᱛᱷᱚᱲᱟ ᱡᱚᱢ ᱫᱟᱲᱮᱭᱟᱜ ᱠᱷᱟᱱ ᱦᱟᱛᱟᱝ ᱞᱟᱥᱮᱨᱚᱜᱼᱟ᱾ ᱵᱨᱟᱦᱢᱵᱷᱤ ᱨᱮᱱᱟᱜ ᱜᱩᱱ ᱟᱨ ᱪᱮᱫ ᱞᱮᱠᱟ ᱡᱚᱢ ᱦᱚᱪᱚᱭᱮᱫ ᱠᱚᱣᱟ, ᱛᱤᱱᱟᱹᱜ ᱜᱤᱫᱽᱨᱟᱹ ᱡᱚᱢ ᱦᱚᱪᱚᱭᱮᱫ ᱠᱚᱣᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ ᱥᱮ᱾ ᱟᱹᱞᱤᱧᱟᱜ ᱩᱯᱨᱩᱢ ᱦᱩᱭᱩᱜ ᱠᱟᱱᱟ ᱫᱩᱨᱜᱟ ᱢᱟᱹᱡᱷᱤ, ᱟᱹᱛᱩ ᱦᱩᱭᱩᱜ ᱠᱟᱱᱟ ᱰᱤᱜᱽᱨᱤ ᱯᱟᱹᱭ, ᱵᱟᱞᱤᱭᱟᱯᱟᱲ ᱵᱞᱚᱠ, ᱵᱟᱞᱮᱥᱚᱨ ᱡᱤᱞᱟᱹ᱾ ᱟᱫᱚ ᱱᱚᱜᱼᱚᱭ ᱡᱮ ᱱᱚᱰᱮ ᱟᱹᱵᱤᱱ ᱱᱩᱱᱟᱹᱜ ᱱᱚᱣᱟ ᱵᱨᱟᱦᱢᱤ ᱫᱟᱨᱮ ᱞᱤᱧ ᱧᱮᱞᱮᱫᱼᱟ ᱱᱚᱰᱮ ᱵᱤᱱ ᱱᱚᱣᱟ ᱫᱚ ᱦᱩᱭᱩᱜ ᱠᱟᱱᱟ 2019 ᱢᱚᱥᱤᱦᱟ ᱠᱷᱚᱱ ᱞᱤᱧ ᱟᱨᱟᱢᱵᱚ ᱟᱠᱟᱫᱼᱟ᱾ ᱡᱮᱛᱮ ᱠᱚᱨᱳᱱᱟ ᱢᱟᱱᱮ ᱟᱡᱟᱨ ᱦᱮᱡ ᱮᱱᱟ, ᱟᱫᱚ ᱪᱮᱫ ᱞᱤᱧ ᱪᱤᱠᱟᱹᱭᱟ? ᱟᱹᱞᱤᱧ ᱚᱱᱠᱟ ᱜᱮ ᱪᱮᱫ ᱪᱚ ᱢᱟᱱᱮ ᱠᱩᱠᱢᱩ ᱛᱮ ᱢᱤᱫ ᱡᱚᱠᱷᱟ ᱞᱤᱧ ᱧᱟᱢ ᱞᱮᱫ ᱛᱟᱦᱮᱸ ᱠᱟᱱᱟ, ᱢᱤᱫ ᱦᱚᱲᱮ ᱞᱟᱹᱭᱟᱫ ᱞᱤᱧ ᱛᱟᱦᱮᱸ ᱠᱟᱱᱟ᱾ ᱛᱟᱨᱯᱚᱨᱮ ᱢᱳᱵᱟᱭᱤᱞ ᱨᱮ ᱡᱮᱛᱮ ᱞᱤᱧ ᱥᱟᱨᱪ ᱠᱮᱜᱼᱟ ᱞᱤᱧ, ᱧᱟᱢ ᱠᱮᱜᱼᱟ ᱞᱤᱧ᱾ ᱢᱳᱵᱟᱭᱤᱞ ᱨᱮ ᱧᱟᱢ ᱠᱟᱛᱮ ᱚᱱᱟ ᱡᱤᱱᱤᱥ ᱞᱤᱧ ᱟᱹᱜᱩ ᱞᱮᱫ ᱛᱟᱦᱮᱸ ᱠᱟᱱᱟ ᱟᱹᱰᱤ ᱥᱟᱺᱜᱤᱧ ᱠᱷᱚᱱ᱾ ᱟᱹᱜᱩ ᱠᱟᱛᱮ ᱯᱨᱚᱛᱷᱚᱢ ᱞᱤᱧ ᱢᱤᱫᱴᱤᱡ ᱞᱤᱧ ᱨᱚᱦᱚᱭ ᱞᱮᱫ ᱛᱟᱦᱮᱸ ᱠᱟᱱᱟ, ᱚᱱᱟ ᱠᱷᱚᱱ ᱜᱮ ᱫᱤᱱ ᱥᱮᱛᱟᱜ ᱟᱹᱭᱩᱵ ᱫᱟᱜ ᱞᱤᱧ ᱮᱢᱟᱜ ᱛᱟᱦᱮᱸ ᱠᱟᱱᱟ᱾ ᱛᱟᱨᱯᱚᱨᱮ ᱟᱫᱚ ᱱᱤᱛᱚᱜ ᱚᱱᱟ ᱵᱚᱜᱤᱪᱟ ᱯᱮ ᱧᱮᱞᱮᱜᱼᱟ, ᱚᱱᱟ ᱵᱟᱜᱟᱱ ᱟᱠᱟᱫ ᱟᱹᱧ ᱱᱤᱛᱚᱜ᱾ ᱢᱤᱫᱴᱟᱝ ᱜᱤᱫᱽᱨᱟᱹᱭ ᱤᱫᱤ ᱠᱮᱭᱟ, ᱜᱤᱫᱽᱨᱟᱹ ᱠᱚ ᱦᱤᱡᱩᱜ ᱠᱟᱱᱟ ᱠᱚ ᱤᱫᱤ, ᱥᱮ ᱟᱹᱵᱤᱱ ᱚᱠᱟ ᱠᱚᱨᱮ ᱵᱤᱱ ᱮᱢᱟ ᱠᱚ ᱠᱟᱱᱟ ᱚᱱᱟ ᱫᱚ? ᱜᱤᱫᱽᱨᱟᱹ ᱠᱚᱠᱚ ᱦᱤᱡᱩᱜ ᱠᱟᱱᱟ ᱠᱚ, ᱟᱹᱞᱤᱧ ᱦᱚᱸ ᱵᱮᱜᱽ ᱨᱮᱞᱤᱧ ᱤᱫᱤ ᱛᱚᱨᱟᱭᱮᱫᱼᱟ, ᱜᱚᱴᱟ ᱜᱮᱞᱤᱧ ᱮᱢᱟᱣ ᱠᱟᱱᱟ᱾ ᱟᱨ ᱠᱩᱞᱤᱭᱮᱫ ᱠᱚᱣᱟᱞᱤᱧ ᱚᱠᱚᱭ ᱠᱚ ᱚᱞᱚᱜ ᱦᱩᱭᱩᱜ ᱠᱟᱱ ᱛᱟᱭᱟ ᱥᱮ ᱵᱟᱝ ᱦᱩᱭᱩᱜ ᱠᱟᱱ ᱛᱟᱠᱚᱣᱟ, ᱟᱫᱚᱞᱤᱧ ᱮᱢᱟᱣ ᱠᱟᱱᱟ᱾ ᱚᱱᱟ ᱠᱚ ᱨᱚᱦᱚᱭᱮᱫᱼᱟ, ᱨᱚᱦᱚᱭ ᱠᱟᱛᱮᱫ ᱟᱫᱚ ᱥᱮᱛᱟᱜ ᱟᱹᱭᱩᱵ ᱫᱟᱜ ᱠᱚ ᱮᱢᱮᱜᱼᱟ᱾ ᱫᱟᱜ ᱫᱚ ᱚᱱᱟ ᱡᱮᱛᱮ ᱥᱮᱬᱟᱜ ᱠᱟᱱᱟ, ᱢᱟᱱᱮ ᱠᱟᱹᱴᱤᱡ ᱜᱤᱫᱽᱨᱟᱹ ᱵᱟᱠᱷᱨᱟ ᱫᱚ ᱯᱮᱭᱟ ᱯᱩᱱᱭᱟ ᱰᱚᱜᱽ ᱨᱮᱦᱚᱸ ᱜᱟᱱᱚᱜ ᱜᱮᱭᱟ, ᱟᱨ ᱢᱟᱱᱮ ᱥᱮᱬᱟ ᱜᱤᱫᱽᱨᱟᱹ ᱵᱟᱠᱷᱨᱟ ᱫᱚ 10ᱴᱤ, 15ᱴᱤ, 20ᱴᱤ ᱰᱚᱜᱽ ᱨᱤᱫ ᱠᱟᱛᱮ ᱧᱩ ᱫᱟᱲᱮᱭᱟᱜ ᱠᱟᱱᱟ ᱠᱚ᱾ ᱟᱪᱪᱷᱟ᱾ ᱮᱱᱠᱷᱟᱱ ᱱᱚᱣᱟ ᱧᱩᱭᱮᱫ ᱠᱷᱟᱱ ᱟᱠᱚᱣᱟᱜ ᱵᱨᱮᱱ, ᱚᱱᱟ ᱡᱟᱦᱟᱸ ᱫᱚ ᱩᱭᱦᱟᱹᱨ ᱫᱟᱲᱮ, ᱚᱱᱟ ᱞᱟᱥᱮᱨᱚᱜ ᱠᱟᱱ ᱛᱟᱠᱚᱣᱟ᱾ ᱟᱪᱪᱷᱟ, ᱛᱟᱦᱚᱞᱮ ᱟᱹᱵᱤᱱ ᱱᱤᱛᱚᱜ ᱫᱚ ᱡᱟᱦᱟᱸ ᱵᱟᱲᱟᱭ, ᱵᱮᱥ ᱚᱞᱚᱜ ᱯᱟᱲᱦᱟᱣ ᱜᱮᱭᱟᱱ ᱧᱟᱢᱮᱫᱼᱟ ᱠᱚ? ᱦᱚᱸ, ᱟᱹᱰᱤ ᱜᱟᱱ ᱠᱚ ᱧᱟᱢᱮᱫᱼᱟ ᱚᱱᱠᱟ ᱜᱮ, 2019 ᱢᱚᱥᱤᱦᱟ ᱠᱷᱚᱱ᱾ ᱫᱤᱥᱚᱢ ᱦᱚᱲ ᱵᱟᱠᱷᱨᱟ ᱪᱮᱫ ᱞᱟᱹᱭ ᱥᱟᱱᱟᱭᱮᱫ ᱵᱤᱱᱟ? ᱫᱤᱥᱚᱢ ᱦᱚᱲ ᱵᱟᱠᱷᱨᱟ ᱞᱟᱹᱭ ᱥᱟᱱᱟᱧ ᱠᱟᱱᱟ ᱡᱮ ᱚᱠᱚᱭ ᱠᱚ ᱡᱟᱦᱟᱸ ᱛᱤᱱᱟᱹᱜ ᱜᱮ ᱟᱵᱚ ᱢᱟᱱᱮ ᱨᱮᱸᱜᱮᱡ ᱚᱨᱮᱡ ᱢᱮᱱᱟᱜ ᱠᱚᱣᱟ, ᱩᱱᱠᱩ ᱨᱤᱱ ᱯᱮᱲᱟ ᱠᱚᱢᱟ ᱢᱟᱱᱮ ᱚᱞᱚᱜ ᱠᱟᱱ ᱜᱮᱭᱟ ᱠᱚ, ᱩᱱᱠᱩ ᱢᱟ ᱜᱟᱨᱰᱤᱭᱟᱱ ᱦᱚᱸ ᱥᱚᱪᱮᱛᱚᱱ ᱵᱟᱹᱪᱩᱜ ᱠᱚᱣᱟ᱾ ᱟᱫᱚ ᱟᱭᱳᱼᱵᱟᱵᱟ ᱴᱷᱮᱱ ᱨᱤᱠᱩᱭᱮᱥᱴ ᱛᱟᱦᱮᱱ ᱠᱟᱱ ᱛᱤᱧᱟᱹ ᱡᱮ ᱟᱠᱚ ᱡᱟᱦᱟᱸ ᱠᱚᱨᱮ ᱜᱮ ᱵᱨᱟᱦᱢᱤ ᱫᱟᱨᱮ ᱢᱮᱱᱟᱜᱼᱟ, ᱚᱱᱟ ᱠᱚ ᱤᱫᱤ ᱠᱟᱛᱮᱫ ᱟᱠᱚᱨᱮᱱ ᱯᱤᱞᱟ ᱡᱮᱢᱛᱤ ᱨᱤᱫ ᱠᱟᱛᱮᱫ ᱠᱚ ᱮᱢ ᱫᱟᱲᱮᱭᱟᱠᱚ ᱢᱟ᱾ ᱟᱨ ᱢᱟᱥᱮ 2 ᱢᱟᱥ 3 ᱢᱟᱥ ᱚᱱᱠᱟ ᱜᱮᱠᱚ ᱟᱠᱚ ᱠᱚ ᱧᱮᱞ ᱞᱮᱠᱷᱟᱱ ᱠᱚ ᱢᱟᱱᱮ ᱚᱴᱳᱢᱮᱴᱤᱠᱟᱞ ᱠᱚ ᱵᱟᱰᱟᱭ ᱫᱟᱲᱮᱭᱟᱜᱼᱟ ᱡᱮ ᱱᱚᱣᱟ ᱨᱮᱱᱟᱜ ᱢᱟᱱᱮ ᱠᱟᱹᱢᱤ ᱛᱤᱱᱟᱹᱜ ᱢᱟᱱᱮ ᱵᱮᱥᱟ ᱥᱮ ᱠᱷᱟᱨᱟᱯᱟ᱾ ᱱᱤᱡ ᱡᱮᱜᱮ ᱛᱮ 6-7 ᱦᱟᱡᱟᱨ ᱯᱤᱞᱟ ᱞᱤᱧ ᱮᱢ ᱦᱩᱭᱟᱫ ᱠᱚᱣᱟ᱾ ᱟᱨ ᱪᱮᱫ ᱪᱮᱫ ᱟᱡᱟᱨ ᱠᱚᱨᱮ ᱟᱨ ᱱᱚᱣᱟ ᱟᱨ ᱦᱩᱭᱩᱜ ᱠᱟᱱᱟ ᱠᱮᱱᱥᱟᱨ, ᱚᱠᱚᱭ ᱢᱟᱱᱮ ᱠᱮᱱᱥᱟᱨ ᱥᱮᱞ ᱱᱚᱣᱟ ᱠᱚᱱᱴᱤᱱᱤᱭᱩ ᱡᱩᱫᱤ ᱢᱤᱫ ᱦᱚᱲᱮ ᱧᱩᱭᱟ, ᱡᱮ ᱯᱟᱱ ᱜᱩᱴᱠᱟ ᱚᱱᱠᱟ ᱥᱤᱜᱟᱨᱮᱴ ᱠᱚ ᱩᱱᱤ ᱢᱟ ᱧᱩᱭᱮᱫᱼᱟ, ᱩᱱᱤ ᱦᱚᱲ ᱡᱩᱫᱤ ᱠᱚᱱᱴᱤᱱᱤᱭᱩ ᱱᱚᱣᱟ ᱨᱚᱥᱚᱭ ᱧᱩᱭᱟ, ᱛᱚᱵᱮ ᱟᱡᱟᱜ ᱥᱚᱨᱤᱨ ᱨᱮ ᱡᱟᱦᱟᱸ ᱛᱤᱱᱟᱹᱜ ᱜᱮ ᱠᱮᱱᱥᱟᱨ ᱥᱮᱞ ᱢᱟᱱᱮ ᱤᱱᱠᱨᱤᱡᱚᱜ ᱠᱟᱱᱟ, ᱚᱱᱟ ᱠᱮᱱᱥᱟᱨ ᱥᱮᱞ ᱫᱚ ᱟᱫᱚ ᱵᱟᱝ, ᱢᱟᱱᱮ, ᱤᱱᱠᱨᱤᱡᱽ ᱫᱟᱲᱮᱭᱟᱜᱼᱟ᱾ ᱱᱤᱛᱚᱜᱟᱜ ᱚᱠᱛᱚ ᱨᱮ ᱟᱵᱚᱨᱤᱱ ᱟᱹᱫᱤᱵᱟᱹᱥᱤ ᱜᱤᱫᱽᱨᱟᱹ, ᱥᱟᱱᱛᱟᱲ ᱜᱤᱫᱽᱨᱟᱹ ᱠᱚ ᱞᱟᱹᱭ ᱞᱮᱠᱷᱟᱱ ᱫᱚ, ᱩᱱᱠᱩ ᱢᱟ ᱜᱚᱴᱟ ᱥᱮᱸᱫᱽᱨᱟ ᱠᱚᱠᱚ ᱪᱟᱞᱟᱜ ᱠᱟᱱᱟ ᱠᱚ, ᱟᱹᱛᱷᱟᱹᱲᱤ ᱠᱚ ᱫᱟᱬᱟᱱ ᱠᱟᱱᱟ, ᱱᱩᱠᱩ ᱩᱱᱟᱹᱜ ᱚᱞᱚᱜ ᱪᱮᱛᱟᱱ ᱨᱮ, ᱯᱟᱲᱦᱟᱜ ᱪᱮᱛᱟᱱ ᱨᱮ ᱟᱠᱚ, ᱩᱱᱠᱩ ᱤᱫᱤ ᱠᱟᱛᱮ ᱱᱚᱣᱟ ᱞᱟᱹᱭ ᱥᱟᱱᱟᱭᱮᱫ ᱞᱤᱧᱟ ᱡᱮ ᱩᱱᱠᱩ ᱨᱤᱱ ᱜᱤᱫᱽᱨᱟᱹ ᱚᱠᱚᱭ, ᱢᱟᱱᱮ, ᱟᱡ ᱵᱟᱵᱟ ᱟᱡ ᱟᱭᱳ ᱢᱮᱱᱟᱜ ᱠᱚᱣᱟ, ᱩᱱᱠᱩ ᱥᱚᱪᱮᱛᱚᱱ ᱚᱵᱷᱟᱵᱽ ᱟᱨ ᱩᱱᱠᱩ ᱫᱷᱤ, ᱢᱟᱱᱮ, ᱚᱱᱟ ᱫᱚ ᱫᱩᱨᱵᱚᱞᱚᱛᱟ ᱛᱟᱦᱮᱱ ᱠᱟᱱ ᱛᱟᱠᱚᱣᱟ᱾ ᱩᱱᱠᱩ ᱜᱟᱨᱰᱤᱭᱟᱱ ᱠᱚ ᱪᱮᱫ ᱵᱤᱱ ᱞᱟᱹᱭ ᱥᱟᱱᱟᱭᱮᱫ? ᱩᱱᱠᱩ ᱜᱟᱨᱰᱤᱭᱟᱱ ᱠᱚ ᱞᱟᱹᱭ ᱥᱟᱱᱟᱭᱮᱫ ᱞᱤᱧᱟ ᱡᱮ ᱱᱚᱣᱟ ᱵᱨᱟᱦᱢᱤ ᱥᱟᱠᱟᱢ ᱚᱠᱚᱭ ᱨᱤᱱ ᱯᱤᱞᱟ ᱡᱩᱫᱤ ᱚᱞᱚᱜ ᱠᱟᱱᱟ ᱠᱚ, ᱚᱠᱚᱭ ᱨᱤᱱ ᱜᱟᱨᱰᱤᱭᱟᱱ ᱨᱤᱱ ᱯᱤᱞᱟ, ᱡᱮ, ᱢᱟᱱᱮ, ᱩᱱᱠᱩ ᱨᱤᱱ, ᱢᱟᱱᱮ, ᱚᱱᱟ ᱵᱨᱟᱦᱢᱤ ᱥᱟᱠᱟᱢ ᱡᱟᱦᱟᱸ ᱠᱷᱚᱱ ᱜᱮ ᱟᱹᱜᱩ ᱠᱟᱛᱮᱫ, ᱢᱟᱱᱮ, ᱥᱮᱛᱟᱜ ᱟᱹᱭᱩᱵ ᱩᱱᱤ ᱯᱤᱞᱟ, ᱚᱠᱚᱭ ᱯᱤᱞᱟ ᱱᱟᱦᱟᱜ ᱚᱞᱚᱜ ᱠᱚ ᱵᱟᱝ ᱦᱩᱭᱩᱜ ᱠᱟᱱ ᱛᱟᱭᱟ, ᱩᱱᱤ ᱯᱤᱞᱟ ᱨᱤᱫ ᱠᱟᱛᱮᱫ ᱡᱩᱫᱤ ᱠᱚ ᱮᱢᱟᱭᱟ, ᱱᱤᱥᱪᱤᱛ ᱵᱷᱟᱵᱽ ᱨᱮ ᱚᱞᱚᱜ ᱦᱩᱭᱩᱜ ᱛᱟᱭᱟ᱾ ᱟᱭᱢᱟ ᱥᱟᱨᱦᱟᱣ ᱜᱚᱢᱠᱮ᱾ ᱟᱫᱚ ᱱᱚᱜᱼᱚᱭ ᱞᱤᱧ ᱧᱮᱞᱮᱫ ᱵᱤᱱᱟ, ᱟᱹᱵᱤᱱ ᱱᱚᱰᱮ ᱟᱹᱰᱤ ᱥᱟᱫᱟ ᱥᱤᱫᱟᱹ, ᱢᱟᱱᱮ ᱯᱩᱨᱟᱹ ᱟᱵᱚᱣᱟᱜ ᱦᱚᱨᱚᱜ ᱵᱟᱸᱫᱮ ᱠᱟᱛᱮ ᱜᱚᱴᱟ ᱵᱤᱱ ᱫᱟᱬᱟᱱ ᱠᱟᱱᱟ᱾ ᱟᱨ ᱱᱚᱣᱟ ᱦᱚᱨᱚᱜ ᱵᱟᱸᱫᱮ ᱪᱮᱫ ᱞᱮᱠᱟ ᱨᱮᱵᱤᱱ ᱩᱨᱩᱢ ᱠᱮᱜᱼᱟ ᱟᱵᱚᱣᱟᱜ ᱱᱚᱝᱠᱟ? ᱟᱹᱞᱤᱧ 2019 ᱢᱚᱥᱤᱭᱟ ᱵᱟᱹᱞᱤᱧ ᱵᱟᱲᱟᱭ ᱛᱟᱦᱮᱸ ᱠᱟᱱᱟ᱾ ᱟᱹᱞᱤᱧ ᱱᱚᱰᱮ ᱟᱞᱮ, ᱢᱟᱱᱮ, ᱚᱞ ᱪᱤᱠᱤ ᱥᱟᱨ ᱟᱞᱮ ᱟᱹᱛᱩ ᱨᱮ ᱢᱮᱱᱟᱭᱟ, ᱩᱱᱤᱭᱟᱜ ᱧᱩᱛᱩᱢ ᱦᱩᱭᱩᱜ ᱠᱟᱱᱟ ᱢᱟᱱ ᱫᱟᱹᱠᱷᱤᱱ ᱢᱩᱨᱢᱩ᱾ ᱩᱱᱤ ᱫᱚ ᱯᱨᱟᱭ ᱡᱷᱚᱛᱚ ᱦᱚᱲ ᱠᱚ, ᱢᱟᱱᱮ, ᱠᱚ ᱤᱱᱰᱤᱭᱟ ᱨᱮᱠᱚ ᱦᱚᱲ ᱠᱚᱠᱚ ᱪᱤᱱᱦᱟᱹᱣ ᱠᱟᱫᱮᱭᱟ᱾ ᱟᱨ ᱩᱱᱤ ᱥᱚᱝᱥᱯᱚᱨᱥᱚ ᱨᱮᱞᱤᱧ ᱦᱮᱡ ᱮᱱᱟ᱾ ᱟᱫᱚ, ᱢᱟᱱᱮ, ᱱᱚᱣᱟ ᱞᱤᱧ, ᱢᱟᱱᱮ, ᱟᱹᱞᱤᱧᱟᱜ ᱩᱯᱨᱩᱢ ᱞᱤᱧ, ᱢᱟᱱᱮ, ᱯᱟᱱᱛᱮ ᱧᱟᱢ ᱠᱮᱜᱼᱟ, ᱟᱹᱞᱤᱧᱟᱜ, ᱢᱟᱱᱮ, ᱱᱚᱣᱟ ᱡᱟᱛᱤᱭᱚ ᱯᱳᱥᱟᱠ ᱫᱷᱩᱛᱤ ᱢᱤᱫᱴᱤᱡ᱾ ᱡᱟᱦᱟᱸ ᱞᱮᱠᱟ ᱡᱟᱛᱤᱭᱚ ᱯᱚᱛᱟᱠᱟ᱾ ᱯᱳᱥᱟᱠ ᱫᱷᱩᱛᱤ᱾ ᱟᱪᱪᱷᱟ᱾ ᱱᱚᱣᱟ ᱠᱚ ᱵᱟᱵᱚᱱ ᱦᱚᱨᱚᱜ ᱞᱮᱠᱷᱟᱱ ᱪᱮᱫ ᱦᱩᱭᱩᱜᱼᱟ? ᱱᱚᱣᱟ ᱠᱚ ᱡᱩᱫᱤ ᱵᱟᱵᱚ ᱦᱚᱨᱚᱜ ᱞᱮᱠᱷᱟᱱ ᱟᱵᱚ ᱟᱹᱰᱤᱜᱟᱱ ᱟᱭᱢᱟ ᱮᱴᱠᱮᱴᱚᱬᱮ ᱨᱮᱵᱚᱱ ᱧᱩᱨᱩᱜᱼᱟ᱾ ᱟᱫᱚ, ᱢᱟᱱᱮ, ᱟᱵᱚ, ᱢᱟᱱᱮ, ᱫᱤᱠᱩ ᱵᱚᱸᱜᱟ ᱥᱚᱫᱟ ᱵᱮᱲᱮ ᱵᱚᱱ ᱦᱤᱨᱚᱢ, ᱢᱟᱱᱮ, ᱟᱵᱚ ᱥᱩᱴ ᱠᱟᱛᱮ ᱥᱚᱫᱟ ᱵᱮᱲᱮ ᱵᱚᱱ ᱪᱟᱞᱟᱜ ᱠᱟᱱᱟ᱾ ᱟᱨ ᱟᱵᱚ ᱴᱷᱮᱱ ᱟᱵᱚᱨᱤᱱ ᱦᱟᱯᱲᱟᱢ ᱠᱚ ᱵᱟᱠᱚ ᱥᱮᱴᱮᱨ ᱫᱟᱲᱮᱭᱟᱜ ᱠᱟᱱᱟ᱾ ᱪᱮᱫ ᱜᱮᱨᱮᱱᱴᱤ ᱚᱱᱟ ᱫᱚ? ᱚᱱᱟ ᱜᱮᱨᱮᱱᱴᱤ ᱦᱩᱭᱩᱜ ᱠᱟᱱᱟ ᱟᱹᱞᱤᱧ᱾ ᱟᱹᱞᱤᱧ ᱚᱱᱠᱟ ᱜᱮ ᱥᱩᱴ ᱞᱤᱧ ᱦᱚᱨᱚᱜᱮᱫ ᱛᱟᱦᱮᱸ ᱠᱟᱱᱟ, ᱟᱹᱞᱤᱧ ᱨᱤᱱ, ᱢᱟᱱᱮ, ᱦᱟᱯᱲᱟᱢ ᱠᱚ, ᱢᱟᱱᱮ, ᱛᱟᱦᱮᱸ ᱞᱮᱱᱟ ᱠᱚ, ᱩᱱᱠᱩ ᱟᱹᱞᱤᱧ ᱴᱷᱮᱱ ᱵᱟᱠᱚ ᱨᱚᱠᱠᱷᱟ ᱫᱟᱲᱮᱭᱟᱜ ᱞᱤᱧᱟ ᱟᱹᱞᱤᱧ᱾ ᱡᱟᱦᱟᱱᱟᱜ ᱠᱚ ᱚᱱᱠᱟ ᱜᱮ ᱮᱴᱠᱮᱴᱚᱬᱮ ᱟᱹᱰᱤᱜᱟᱱ ᱦᱩᱭᱩᱜ ᱠᱟᱱ ᱛᱟᱦᱮᱸ ᱠᱟᱱᱟᱞᱤᱧ᱾ ᱪᱮᱫ ᱮᱴᱠᱮᱴᱚᱬᱮ? ᱮᱴᱠᱮᱴᱚᱬᱮ ᱱᱚᱝᱠᱟ ᱮᱠᱥᱤᱰᱮᱱᱴ ᱠᱚ ᱢᱤᱫᱴᱤᱡ ᱦᱩᱭ ᱞᱮᱱ ᱛᱟᱹᱞᱤᱧᱟ, ᱚᱱᱟ ᱦᱚᱸ ᱢᱤᱫᱴᱤᱡ, ᱢᱟᱱᱮ, ᱵᱟᱠᱚ ᱨᱚᱠᱠᱷᱟ ᱫᱟᱲᱮᱭᱟᱜ ᱞᱤᱧᱟ᱾ ᱛᱟᱨᱯᱚᱨᱮ ᱤᱱᱟᱹ ᱯᱚᱨᱮ ᱚᱱᱟ ᱡᱮᱛᱮ ᱟᱹᱞᱤᱧ ᱱᱚᱣᱟ ᱡᱟᱛᱤᱭᱚ ᱯᱳᱥᱟᱠ ᱫᱷᱩᱛᱤ ᱞᱤᱧ ᱦᱚᱨᱚᱜ ᱜᱮᱭᱟ, ᱢᱟᱱᱮ, ᱚᱴᱳᱢᱮᱴᱤᱠᱟᱞ ᱡᱤᱱᱤᱥ ᱞᱤᱧ ᱵᱟᱲᱟᱭ ᱠᱮᱜᱼᱟ᱾ ᱢᱟᱱᱮ, ᱟᱹᱞᱤᱧ ᱥᱟᱞᱟᱜ ᱠᱚ ᱟᱞᱮᱨᱮᱱ ᱦᱟᱯᱲᱟᱢ ᱠᱚᱠᱚ ᱪᱟᱞᱟᱜ ᱠᱟᱱᱟ ᱠᱚ᱾ ᱪᱮᱫ ᱵᱤᱥᱣᱟᱥ? ᱟᱞᱮ ᱢᱟ ᱵᱟᱞᱮ ᱵᱤᱥᱣᱟᱥ ᱟᱯᱮ ᱠᱟᱱᱟ, ᱟᱯᱮ ᱥᱟᱱᱛᱟᱲ ᱠᱚᱢᱟ ᱱᱚᱝᱠᱟ ᱱᱮᱛᱟᱨ᱾ ᱵᱟᱝᱟ, ᱱᱚᱣᱟ ᱫᱚ, ᱢᱟᱱᱮ, ᱵᱤᱥᱣᱟᱥ ᱛᱮ ᱦᱩᱭ ᱟᱯᱮᱭᱟ᱾ ᱵᱤᱥᱣᱟᱥ ᱛᱮ ᱦᱩᱭ ᱟᱯᱮᱭᱟ᱾ ᱱᱚᱣᱟ ᱫᱚ ᱦᱩᱭᱩᱜ ᱠᱟᱱᱟ, ᱢᱟᱱᱮ, ᱵᱤᱥᱣᱟᱥ ᱜᱮ, ᱵᱤᱥᱣᱟᱥ ᱢᱟᱱᱮ ᱥᱚᱵᱩ ᱠᱤᱪᱷᱤ᱾ ᱥᱟᱱᱛᱟᱲ ᱟᱞᱮ ᱢᱟᱞᱮ ᱞᱟᱹᱭᱟ ᱛᱚ᱾ ᱚᱱᱟ ᱫᱚ ᱦᱩᱭᱩᱜ ᱠᱟᱱᱟ ᱟᱵᱚ ᱦᱟᱺᱰᱤ ᱯᱟᱹᱣᱨᱟᱹ ᱦᱚᱸ ᱚᱱᱟ ᱢᱤᱫ ᱯᱨᱚᱠᱟᱨ ᱥᱤᱥᱴᱮᱢ, ᱚᱱᱟ ᱫᱚ ᱡᱟᱦᱟᱸ ᱵᱤᱱ ᱞᱟᱹᱭᱟ ᱚᱱᱟ ᱦᱚᱸ ᱢᱤᱫ ᱯᱨᱚᱠᱟᱨ ᱴᱷᱤᱠ ᱜᱮᱭᱟ, ᱠᱤᱱᱛᱩ ᱡᱷᱚᱛᱚ ᱦᱚᱲ ᱚᱱᱟ ᱠᱷᱮᱛᱨᱚ ᱫᱚ ᱵᱟᱝᱟ ᱚᱱᱟ ᱫᱚ᱾ ᱛᱚ ᱱᱚᱣᱟ ᱵᱨᱚᱦᱢᱤ ᱥᱟᱠᱟᱢ ᱫᱚ, ᱱᱚᱣᱟ ᱫᱟᱨᱮ ᱫᱚ ᱱᱟᱦᱟᱜ ᱚᱠᱟ ᱨᱮᱵᱤᱱ ᱧᱟᱢ ᱟᱠᱟᱫ? ᱠᱟᱹᱴᱤᱡ ᱢᱩᱪᱟᱹᱫ ᱨᱮ ᱠᱟᱹᱴᱤᱡ ᱞᱟᱹᱭ ᱟᱵᱤᱱ, ᱟᱫᱚ ᱞᱮ ᱱᱚᱣᱟ ᱵᱨᱟᱦᱢᱤ ᱫᱟᱨᱮ ᱫᱚᱞᱤᱧ ᱧᱟᱢ ᱟᱠᱟᱫᱼᱟ, ᱢᱟᱱᱮ ᱯᱟᱠᱷᱟᱯᱟᱠᱷᱤ ᱟᱹᱰᱤ ᱥᱟᱺᱜᱤᱧ ᱦᱩᱭᱩᱜᱼᱟ, ᱱᱚᱣᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ ᱚᱱᱠᱟ ᱫᱚ, ᱟᱹᱰᱤ ᱥᱟᱺᱜᱤᱧ ᱠᱷᱚᱱᱞᱤᱧ ᱟᱹᱜᱩ ᱟᱠᱟᱫᱼᱟ ᱱᱚᱣᱟ ᱫᱚ᱾ ᱟᱹᱵᱤᱱ ᱪᱮᱫ ᱵᱤᱱ ᱪᱤᱠᱟᱹᱭᱮᱫᱟ ᱜᱚᱢᱠᱮ? ᱟᱹᱞᱤᱧ ᱫᱚ ᱢᱟᱱᱮ ᱩᱲᱤᱭᱟ ᱥᱠᱩᱞ ᱨᱮ ᱢᱟᱪᱮᱫ ᱢᱮᱱᱟᱜ ᱞᱤᱧᱟ᱾ ᱢᱟᱪᱮᱫ ᱢᱮᱱᱟᱜ ᱵᱤᱱᱟ? ᱛᱚ ᱟᱹᱵᱤᱱ ᱚᱱᱟ ᱥᱠᱩᱞ ᱠᱚᱨᱮ ᱜᱤᱫᱽᱨᱟᱹ ᱠᱚᱵᱤᱱ ᱮᱢᱟ ᱠᱚ ᱠᱟᱱᱟ? ᱟᱞᱮ ᱥᱠᱩᱞ ᱨᱮ ᱯᱨᱟᱭ ᱡᱷᱚᱛᱚ ᱯᱤᱞᱟ ᱞᱤᱧ ᱮᱢ ᱟᱠᱟᱫ ᱠᱚᱣᱟ᱾ ᱡᱷᱚᱛᱚ ᱯᱤᱞᱟ? ᱦᱚᱸ᱾ ᱛᱚ ᱵᱨᱮᱱ ᱪᱮᱫ ᱞᱮᱠᱟ ᱧᱮᱞᱚᱜ ᱠᱟᱱᱟ? ᱩᱱᱠᱩ ᱯᱤᱞᱟ ᱚᱠᱚᱭ ᱠᱚ ᱚᱞᱚᱜ ᱠᱚ ᱵᱟᱝ ᱦᱩᱭᱩᱜ ᱠᱟᱱ ᱛᱟᱠᱚᱣᱟ, ᱩᱱᱠᱩ ᱠᱚ ᱱᱤᱛᱚᱜ ᱚᱞᱚᱜ ᱠᱚ ᱦᱩᱭᱩᱜ ᱠᱟᱱ ᱛᱟᱠᱚᱣᱟ᱾ ᱛᱚ ᱛᱤᱱᱟᱹᱜ, ᱢᱟᱱᱮ ᱱᱚᱣᱟ ᱥᱠᱩᱞ ᱠᱷᱩᱞᱟᱹᱣ ᱛᱮ ᱛᱤᱱᱟᱹᱜ ᱰᱮᱵᱷᱞᱚᱯ ᱟᱠᱟᱱ ᱛᱟᱠᱚᱣᱟ ᱟᱠᱚᱣᱟᱜ? ᱦᱚᱸ, ᱟᱹᱰᱤ ᱜᱟᱱ ᱵᱨᱮᱱ ᱰᱮᱵᱷᱞᱚᱯ ᱟᱠᱟᱱᱟ ᱱᱚᱣᱟ ᱡᱚᱢ ᱠᱟᱛᱮᱫ᱾ ᱡᱚᱢ ᱫᱚ ᱰᱮᱵᱷᱞᱚᱯ ᱟᱠᱟᱱ ᱛᱟᱠᱚᱣᱟ᱾ ᱟᱹᱰᱤ ᱟᱭᱢᱟ᱾ ᱵᱷᱟᱨᱚᱛ ᱫᱤᱥᱚᱢ ᱯᱷᱩᱨᱜᱟᱹᱞ ᱛᱟᱭᱚᱢ 75 ᱥᱮᱨᱢᱟ ᱯᱟᱨᱚᱢ ᱟᱠᱟᱱᱟ᱾ ᱥᱟᱱᱛᱟᱲ ᱦᱚᱯᱚᱱ ᱟᱠᱚᱣᱟᱜ ᱦᱚᱠ ᱟᱹᱭᱫᱟᱹᱨ ᱞᱟᱹᱜᱤᱫ ᱱᱤᱛ ᱦᱚᱸ ᱟᱸᱫᱳᱲ ᱠᱚᱨᱟᱣ ᱦᱩᱭ ᱟᱠᱚ ᱠᱟᱱᱟ᱾ ᱟᱠᱚᱣᱟᱜ ᱚᱥᱛᱤᱛᱛᱚ ᱥᱚᱛᱚᱨᱠᱚᱛᱟ ᱞᱟᱹᱜᱤᱫ ᱡᱩᱢᱤᱫᱚᱜ ᱞᱟᱹᱜᱤᱫ ᱠᱚ ᱠᱩᱨᱩᱢᱩᱴᱩ ᱟᱠᱟᱫᱟ᱾ ᱯᱟᱨᱚᱢᱮᱱ 24 ᱮᱯᱨᱤᱞ 2022 ᱢᱟᱹᱦᱤᱛ ᱦᱤᱞᱳᱜ ᱯᱚᱥᱪᱤᱢ ᱵᱚᱝᱜᱚ ᱨᱮᱱᱟᱜ ᱡᱷᱟᱲᱜᱨᱟᱢ ᱥᱩᱨ ᱵᱮᱛᱠᱩᱸᱫᱽᱨᱤ ᱡᱮᱜᱮᱛ ᱵᱤᱨᱫᱟᱹᱜᱟᱲ ᱨᱮ ᱡᱟᱹᱛᱤᱭᱟᱹᱨᱤ ᱛᱷᱚᱠ ᱨᱮᱱᱟᱜ ᱫᱩᱯᱲᱩᱵ ᱦᱩᱭ ᱮᱱᱟ᱾ ᱚᱞ ᱤᱱᱰᱤᱭᱟ ᱥᱟᱱᱛᱟᱲ ᱥᱮᱱᱮᱞᱮᱫ ᱟᱨ ᱚᱱᱟ ᱥᱮᱱᱮᱞᱮᱫ ᱨᱮ ᱢᱟᱬᱛᱮ ᱠᱚ ᱥᱮᱴᱮᱨ ᱠᱚ ᱛᱟᱦᱮᱸ ᱠᱟᱱᱟ ᱵᱮᱝᱜᱚᱞ ᱯᱚᱱᱚᱛ ᱢᱟ ᱦᱮᱸ ᱜᱮ, ᱚᱱᱟ ᱥᱟᱶᱛᱮ ᱩᱲᱤᱥᱥᱟ, ᱟᱥᱟᱢ, ᱡᱷᱟᱲᱠᱷᱚᱸᱰ ᱨᱮᱱ ᱥᱟᱸᱜᱮ ᱢᱟᱬᱛᱮ ᱠᱚ ᱥᱮᱴᱮᱨ ᱠᱚ ᱛᱟᱦᱮᱸ ᱠᱟᱱᱟ᱾ ᱥᱟᱱᱛᱟᱲ ᱦᱚᱯᱚᱱ ᱠᱚᱣᱟᱜ ᱥᱮᱪᱮᱫ, ᱞᱟᱹᱭᱼᱞᱟᱠᱪᱟᱨ, ᱦᱚᱠ ᱟᱹᱭᱫᱟᱹᱨ ᱟᱹᱫᱟᱹᱭ ᱞᱟᱹᱜᱤᱫ ᱱᱚᱝᱠᱟᱱ ᱥᱮᱢᱞᱮᱫ ᱫᱚ ᱛᱮᱭᱟᱨ ᱟᱠᱟᱱᱟ ᱢᱮᱱᱛᱮ ᱵᱟᱰᱟᱭ ᱟᱠᱟᱱᱟ᱾ ᱦᱟᱞᱮ ᱦᱟᱞᱮ ᱜᱮ ᱵᱟᱪᱷᱟᱣ ᱟᱠᱟᱱ ᱥᱮᱢᱞᱮᱫ ᱨᱮᱱ ᱥᱮᱠᱨᱮᱴᱟᱨᱤ ᱡᱮᱱᱟᱨᱮᱞ ᱰᱚᱠᱴᱚᱨ ᱥᱩᱵᱳᱫᱷ ᱦᱟᱸᱥᱫᱟ ᱜᱚᱢᱠᱮ ᱵᱟᱰᱟᱭ ᱦᱚᱪᱚ ᱟᱠᱟᱫᱟᱭ, ᱵᱷᱟᱨᱚᱛ ᱫᱤᱥᱚᱢ ᱨᱮ ᱥᱟᱱᱛᱟᱲ ᱦᱚᱯᱚᱱ ᱠᱚᱣᱟᱜ ᱡᱟᱦᱟᱸ ᱛᱤᱱᱟᱹᱜ ᱟᱹᱭᱫᱟᱹᱨ ᱢᱮᱱᱟᱜ ᱟᱠᱟᱫᱟ, ᱚᱱᱟ ᱠᱚ ᱱᱚᱱ ᱯᱚᱞᱤᱴᱤᱠᱮᱞ ᱯᱞᱟᱴᱯᱷᱚᱨᱢ ᱠᱷᱚᱱ ᱡᱟᱛᱮ ᱞᱟᱹᱭ ᱜᱟᱱᱚᱜ, ᱚᱱᱟ ᱨᱮᱱᱟᱜ ᱠᱩᱨᱩᱢᱩᱴᱩ᱾ ᱡᱷᱟᱲᱠᱷᱚᱸᱰ ᱟᱨ ᱟᱥᱟᱢ ᱯᱚᱱᱚᱛ ᱨᱮ ᱡᱟᱛᱮ ᱚᱞᱪᱤᱠᱤ ᱥᱟᱱᱛᱟᱲ ᱛᱮ ᱚᱞᱚᱜ ᱯᱟᱲᱦᱟᱣ ᱮᱛᱚᱦᱚᱵᱚᱜ ᱢᱟ, ᱚᱱᱟ ᱠᱟᱛᱷᱟ ᱱᱚᱰᱮ ᱠᱷᱚᱱ ᱞᱟᱹᱭ ᱦᱩᱭᱩᱜᱼᱟ᱾ ᱚᱞ ᱤᱱᱰᱤᱭᱟ ᱥᱟᱱᱛᱟᱲ ᱥᱮᱢᱞᱮᱫ ᱨᱮᱱ ᱜᱟᱹᱠᱷᱩᱲᱟᱱ ᱠᱚᱫᱚ ᱦᱩᱭᱩᱜ ᱠᱟᱱᱟ ᱯᱨᱮᱥᱤᱰᱮᱱᱴ ᱱᱤᱛᱭᱟᱱᱚᱱᱫᱚᱱ ᱦᱮᱢᱵᱨᱚᱢ, ᱵᱷᱟᱭᱤᱥ ᱯᱨᱮᱥᱤᱰᱮᱱᱴ ᱢᱤᱥᱴᱟᱨ ᱢᱚᱫᱚᱱ ᱢᱳᱦᱚᱱ ᱵᱟᱥᱠᱮ, ᱟᱥᱮᱠᱟ ᱳᱭᱮᱥᱴ ᱵᱮᱝᱜᱚᱞ, ᱵᱷᱟᱭᱤᱥ ᱯᱨᱮᱥᱤᱰᱮᱱᱴ ᱢᱤᱥᱴᱟᱨ ᱥᱩᱵᱷᱟᱥ ᱢᱟᱱᱰᱤ, ᱡᱷᱟᱲᱠᱷᱚᱸᱰ, ᱵᱷᱟᱭᱤᱥ ᱯᱨᱮᱥᱤᱰᱮᱱᱴ ᱢᱤᱥᱴᱟᱨ ᱜᱚᱱᱮᱥ ᱢᱩᱨᱢᱩ, ᱟᱥᱟᱢ, ᱵᱷᱟᱭᱤᱥ ᱯᱨᱮᱥᱤᱰᱮᱱᱴ ᱢᱤᱥᱴᱟᱨ ᱢᱚᱱᱳᱨᱚᱧᱡᱚᱱ ᱢᱩᱨᱢᱩ, ᱩᱲᱤᱥᱥᱟ, ᱥᱮᱠᱨᱮᱴᱟᱨᱤ ᱡᱮᱱᱟᱨᱮᱞ ᱰᱚᱠᱴᱚᱨ ᱥᱩᱵᱳᱫᱷ ᱦᱟᱸᱥᱫᱟ, ᱳᱭᱮᱥᱴ ᱵᱮᱝᱜᱚᱞ, ᱮᱥᱤᱥᱴᱮᱱᱴ ᱥᱮᱠᱨᱮᱴᱟᱨᱤ ᱡᱮᱱᱟᱨᱮᱞ ᱢᱤᱥᱴᱟᱨ ᱥᱚᱝᱠᱚᱨ ᱥᱚᱨᱮᱱ, ᱡᱷᱟᱲᱜᱨᱟᱢ, ᱮᱥᱤᱥᱴᱮᱱᱴ ᱥᱮᱠᱨᱮᱴᱟᱨᱤ ᱡᱮᱱᱟᱨᱮᱞ ᱢᱤᱥᱴᱟᱨ ᱡᱤᱛᱮᱱᱫᱨᱚᱱᱟᱛᱷ ᱦᱟᱸᱥᱫᱟ, ᱩᱲᱤᱥᱥᱟ, ᱮᱥᱤᱥᱴᱮᱱᱴ ᱥᱮᱠᱨᱮᱴᱟᱨᱤ ᱡᱮᱱᱟᱨᱮᱞ ᱢᱤᱥᱴᱟᱨ ᱩᱛᱯᱚᱞ ᱥᱚᱨᱮᱱ, ᱟᱥᱟᱢ, ᱮᱥᱤᱥᱴᱮᱱᱴ ᱥᱮᱠᱨᱮᱴᱟᱨᱤ ᱡᱮᱱᱟᱨᱮᱞ ᱢᱤᱥᱴᱟᱨ ᱥᱟᱞᱠᱩ ᱢᱩᱨᱢᱩ, ᱴᱨᱮᱡᱟᱨᱟᱨ ᱢᱤᱥᱴᱟᱨ ᱵᱚᱫᱷᱩᱨᱟᱢ ᱦᱟᱸᱥᱫᱟ, ᱳᱭᱮᱥᱴ ᱵᱮᱝᱜᱚᱞ, ᱮᱥᱤᱥᱴᱮᱱᱴ ᱴᱨᱮᱡᱟᱨᱟᱨ ᱢᱤᱥᱴᱟᱨ ᱡᱤᱛᱨᱟᱭ ᱢᱩᱨᱢᱩ, ᱩᱲᱤᱥᱥᱟ᱾ ᱡᱷᱟᱲᱜᱨᱟᱢ ᱨᱮᱱᱟᱜ ᱵᱮᱛᱠᱩᱸᱫᱽᱨᱤ ᱠᱷᱚᱱ ᱥᱟᱹᱜᱩᱱ ᱠᱷᱚᱵᱚᱨᱤᱭᱟᱹ ᱢᱚᱫᱚᱱ ᱢᱳᱦᱚᱱ ᱥᱚᱨᱮᱱ᱾ ᱢᱩᱨᱩᱫ ᱠᱟᱱᱟ ᱢᱮᱱᱛᱮ ᱵᱚᱱ ᱢᱟᱱᱟᱣ ᱵᱟᱛᱟᱣ ᱠᱟᱫᱟ᱾ ᱟᱫᱚ ᱢᱟᱱᱟᱣ ᱵᱟᱛᱟᱣ ᱠᱟᱜ ᱠᱷᱟᱱ ᱫᱚᱵᱚᱱ, ᱤᱱᱟᱹ ᱦᱤᱞᱳᱜ ᱡᱟᱦᱟᱸ ᱠᱟᱹᱢᱤ ᱠᱩᱢᱩᱴ ᱵᱚᱱ ᱛᱮᱭᱟᱨ ᱟᱠᱟᱫ ᱫᱚ, ᱵᱟᱵᱚ ᱯᱩᱨᱟᱹᱣ ᱟᱠᱟᱫ ᱫᱚ, ᱚᱱᱟ ᱜᱮ ᱛᱮᱦᱮᱧ ᱵᱚᱱ ᱯᱩᱨᱟᱹᱣᱟ᱾ ᱟᱨ ᱡᱟᱦᱟᱸ ᱠᱚ ᱠᱟᱹᱢᱤ ᱟᱛᱨᱮ ᱟᱠᱟᱱ ᱫᱚ, ᱵᱟᱝ ᱯᱩᱨᱟᱹᱣ ᱟᱠᱟᱱ ᱫᱚ, ᱚᱱᱟ ᱠᱚ ᱯᱩᱨᱟᱹᱣᱟ᱾ ᱢᱮᱱᱮᱫ, ᱱᱚᱰᱮ ᱟᱞᱮ ᱥᱩᱨ ᱨᱮ ᱛᱟᱦᱮᱸ ᱠᱟᱛᱮ ᱱᱚᱜᱼᱚᱭ ᱡᱮ ᱱᱚᱰᱮ ᱢᱤᱫᱴᱟᱝ ᱤᱛᱩᱱ ᱟᱥᱲᱟ ᱪᱟᱞᱟᱜ ᱠᱟᱱ ᱛᱟᱵᱚ ᱫᱚ, ᱚᱠᱟ ᱞᱮᱠᱟ ᱪᱟᱞᱟᱜ ᱠᱟᱱᱟ, ᱱᱚᱣᱟ ᱠᱚᱦᱚᱸ ᱟᱞᱮᱭᱟᱜ ᱵᱟᱰᱟᱭ ᱵᱟᱹᱱᱩᱜᱼᱟ᱾ ᱟᱫᱚ ᱚᱱᱟᱛᱮ ᱤᱧᱟᱹᱜ ᱱᱮᱦᱚᱨ ᱫᱚ, ᱛᱮᱦᱮᱧ ᱱᱚᱜᱼᱚᱭ ᱡᱮ ᱱᱩᱱᱟᱹᱜ ᱥᱮᱢᱞᱮᱫ, ᱵᱤᱦᱟᱨ ᱵᱟᱫ ᱠᱟᱛᱮ ᱡᱚᱛᱚ ᱥᱮᱢᱞᱮᱫ ᱠᱚ ᱥᱮᱴᱮᱨ ᱟᱠᱟᱱ ᱛᱟᱵᱚᱱᱟ, ᱩᱱᱠᱩ ᱡᱚᱛᱚ ᱦᱚᱲ ᱠᱚᱣᱟᱜ ᱢᱚᱛᱟᱢᱚᱛ ᱞᱮᱠᱟᱛᱮ ᱛᱮᱦᱮᱧ ᱢᱤᱫᱴᱟᱝ ᱠᱚᱢᱤᱴᱤ ᱵᱮᱱᱟᱣ ᱦᱚᱪᱚᱣᱟᱱ᱾ ᱱᱚᱣᱟ ᱨᱮᱫᱚ ᱚᱠᱚᱭᱟᱜ ᱟᱯᱚᱛᱛᱤ ᱨᱮᱱᱟᱜ ᱠᱟᱛᱷᱟ ᱫᱚ ᱵᱟᱝ ᱠᱟᱱ ᱜᱮᱭᱟ, ᱪᱮᱫᱟᱜ ᱥᱮ ᱡᱩᱢᱤᱫᱚᱜ ᱨᱮᱱᱟᱜ ᱠᱟᱛᱷᱟ ᱵᱚᱱ ᱞᱟᱹᱭᱟ ᱟᱨ ᱠᱟᱹᱢᱤ ᱨᱮ ᱵᱟᱵᱚ ᱡᱩᱢᱤᱫ ᱞᱮᱱᱠᱷᱟᱱ ᱫᱚ ᱵᱟᱝ ᱦᱩᱭᱩᱜᱼᱟ᱾ ᱫᱮᱥ ᱨᱮ ᱡᱚᱛᱚ ᱠᱚᱛᱮ ᱵᱚᱱ ᱠᱟᱹᱢᱤᱭᱟ, ᱱᱚᱣᱟ ᱜᱮ ᱤᱧ ᱱᱮᱦᱚᱨᱤᱧ ᱫᱚᱦᱚ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱯᱟᱛᱟ ᱥᱮ ᱯᱚᱨᱚᱵᱽ ᱫᱚ ᱥᱟᱱᱛᱟᱲ ᱦᱚᱯᱚᱱ ᱴᱷᱮᱱ ᱡᱩᱫᱟᱹ ᱢᱤᱫ ᱜᱟᱭᱜᱚᱢ ᱟᱛᱮ ᱫᱟᱨᱟᱭᱟ᱾ ᱡᱮᱣᱮᱫ ᱡᱤᱣᱤ ᱨᱮ ᱚᱠᱚᱭ ᱫᱚ ᱢᱤᱫᱴᱟᱝ ᱦᱚᱸ ᱯᱚᱨᱚᱵᱽ ᱵᱟᱭ ᱧᱮᱞ ᱟᱠᱟᱱᱤᱡ ᱱᱚᱣᱟ ᱫᱷᱟᱹᱨᱛᱤ ᱨᱮ ᱥᱮᱴᱮᱨ ᱫᱚ ᱢᱤᱪᱷᱟᱹᱭᱮᱱ ᱛᱟᱭ ᱞᱮᱠᱟᱜᱮ᱾ ᱱᱚᱣᱟ ᱢᱚᱧᱪᱚᱯᱩᱨᱤ ᱴᱩᱰᱟᱹᱝ ᱨᱮ ᱯᱩᱨᱟᱹᱣ ᱨᱮᱱᱟᱜ ᱟᱹᱰᱤ ᱟᱭᱢᱟ ᱜᱮ ᱥᱟᱨᱮᱡ ᱢᱮᱱᱟᱜ ᱟᱠᱟᱫᱟ᱾ ᱥᱟᱱᱛᱟᱲ ᱨᱮᱸᱜᱮᱡ ᱛᱟᱢ ᱠᱤᱥᱟᱹᱬ ᱛᱟᱢ, ᱯᱟᱛᱟ ᱯᱚᱨᱚᱵᱽ ᱨᱮᱱᱟᱜ ᱨᱟᱹᱥᱠᱟᱹ ᱫᱚ ᱡᱟᱱᱟᱢ ᱥᱟᱞᱟᱜ ᱜᱩᱱ ᱞᱮᱠᱟᱜᱮ ᱜᱮᱢᱮᱨ ᱫᱟᱨᱟ ᱟᱠᱟᱱᱟ᱾ ᱦᱟᱱᱮ ᱥᱤᱞᱫᱟᱹ, ᱯᱟᱴᱟᱵᱤᱸᱫᱟᱹ, ᱵᱩᱨᱩ ᱯᱟᱛᱟ, ᱵᱳᱨᱳ ᱯᱟᱛᱟ ᱞᱮᱠᱟᱱ ᱛᱤᱱᱟᱹᱜ ᱡᱮ ᱯᱟᱛᱟ ᱢᱮᱱᱟᱜ ᱟᱠᱟᱫᱟ, ᱚᱠᱟ ᱨᱮᱫᱚ ᱥᱟᱱᱟᱢᱟᱜ ᱵᱟᱹᱜᱤ ᱠᱟᱛᱮ ᱨᱟᱹᱥᱠᱟᱹ ᱨᱮ ᱪᱷᱮᱵ ᱮ ᱩᱱᱩᱢ ᱟᱸᱜᱟ ᱵᱩᱡᱷᱟᱹᱣ ᱢᱮᱭᱟ᱾ ᱥᱟᱱᱛᱟᱲ ᱦᱚᱯᱚᱱ ᱵᱮᱝᱜᱚᱞ, ᱵᱤᱦᱟᱨ, ᱩᱲᱤᱥᱥᱟ, ᱡᱷᱟᱲᱠᱷᱚᱸᱰ, ᱟᱥᱟᱢ ᱨᱮᱱ ᱥᱟᱱᱛᱟᱲ ᱠᱚᱣᱟᱜ ᱯᱟᱛᱟ ᱯᱚᱨᱚᱵᱽ ᱨᱟᱹᱥᱠᱟᱹ ᱠᱚᱢ ᱵᱮᱥᱤ ᱢᱤᱫ ᱜᱮᱭᱟ᱾ ᱯᱚᱲᱥᱤ ᱫᱤᱥᱚᱢ ᱵᱟᱝᱞᱟ ᱫᱤᱥᱚᱢ ᱥᱟᱱᱛᱟᱲ ᱠᱚᱣᱟᱜ ᱦᱚᱸ ᱯᱟᱛᱟ ᱯᱚᱨᱚᱵᱽ ᱨᱟᱹᱥᱠᱟᱹ ᱫᱚ ᱵᱷᱟᱨᱚᱛ ᱫᱤᱥᱚᱢ ᱨᱮᱱ ᱥᱟᱱᱛᱟᱲ ᱦᱚᱯᱚᱱ ᱞᱮᱠᱟᱜᱮ᱾ ᱦᱟᱞᱮ ᱜᱮ ᱯᱩᱨᱩᱞᱤᱭᱟᱹ ᱡᱮᱞᱟ ᱵᱳᱨᱳ ᱯᱟᱛᱟ ᱨᱮᱱᱟᱜ ᱨᱟᱹᱥᱠᱟᱹ ᱨᱚᱢᱚᱡᱽ ᱨᱮᱱᱟᱜ ᱢᱤᱫ ᱡᱷᱚᱞᱚᱠ ᱧᱮᱞ ᱠᱟᱛᱮ ᱨᱟᱹᱥᱠᱟᱹ ᱱᱟᱣᱟᱭᱟᱵᱚᱱ ᱜᱮᱵᱚ᱾ ᱴᱤᱵᱷᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾